ᱵᱟᱧᱪᱟᱣ ᱮᱱᱟᱢ ᱵᱤᱴᱤ᱾ ᱱᱚᱰᱮ ᱞᱮ ᱵᱤᱴᱤ ᱞᱮ ᱤᱭᱟᱹ ᱦᱚᱪᱚᱭᱟ ᱢᱮᱱᱛᱮ, ᱞᱩᱛᱩᱨ ᱨᱮ ᱵᱚᱱᱫᱷᱩᱠ ᱦᱚᱪᱚᱭᱟ ᱢᱮᱱᱛᱮ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱛᱟᱨᱟᱥᱤᱧ ᱨᱮᱱᱟᱜ 5:30 ᱵᱟᱡᱮ ᱦᱩᱭᱩᱜ ᱠᱟᱱᱟ᱾ ᱟᱨ ᱟᱞᱮ ᱱᱚᱰᱮ ᱦᱮᱡ ᱠᱟᱛᱮ ᱦᱩᱭ ᱜᱚᱫ ᱮᱱ ᱜᱮᱭᱟ, 10-12 ᱫᱤᱱ ᱜᱟᱱ ᱦᱩᱭᱮᱱᱟ, ᱢᱮᱱᱠᱷᱟᱱ ᱚᱠᱟ ᱥᱮᱱ ᱦᱚᱸ ᱫᱟᱬᱟᱱ ᱵᱟᱞᱮ ᱪᱟᱞᱟᱣ ᱠᱟᱱᱟ᱾ ᱟᱫᱚ ᱛᱮᱦᱮᱧ ᱫᱚ ᱦᱟᱸᱜ ᱫᱟᱬᱟᱱ ᱪᱟᱞᱟᱜ ᱨᱮᱱᱟᱜ ᱯᱞᱟᱱ ᱞᱮ ᱵᱮᱱᱟᱣ ᱠᱟᱜᱼᱟ ᱱᱚᱰᱮ ᱥᱩᱨ ᱨᱮᱜᱮ, ᱱᱚᱰᱮ ᱟᱝᱜᱩᱞ ᱨᱮᱜᱮ ᱤᱠᱳ ᱯᱟᱨᱠ ᱢᱮᱱᱟᱜᱼᱟ᱾ ᱛᱚ ᱱᱚᱰᱮ ᱥᱩᱨ ᱜᱮᱭᱟ, ᱛᱟᱲᱟᱢ ᱛᱮ 10, ᱢᱟᱱᱮ 20 ᱢᱤᱱᱤᱴ ᱜᱟᱱ ᱞᱟᱜᱟᱜᱼᱟ᱾ ᱟᱫᱚ ᱛᱟᱲᱟᱢ ᱛᱮᱜᱮ ᱞᱮ ᱪᱟᱞᱟᱜ ᱞᱟᱹᱜᱤᱫ ᱱᱤᱛᱚᱜ ᱨᱮᱰᱤ ᱠᱟᱹᱱᱟᱹᱧ ᱤᱧ ᱫᱚ ᱦᱟᱸᱜ᱾ ᱟᱨ ᱤᱧ ᱫᱚ ᱱᱤᱝᱠᱟᱹ ᱜᱤᱧ ᱨᱮᱰᱤᱜᱼᱟ, ᱵᱟᱲᱟᱭ ᱜᱮᱭᱟ ᱯᱮ, ᱤᱧ ᱫᱚ ᱡᱟᱦᱟᱸ ᱥᱮᱫ ᱪᱟᱞᱟᱜ ᱥᱚᱢᱚᱭ ᱠᱷᱟᱱ ᱫᱚ ᱱᱤᱭᱟᱹ ᱴᱤ ᱥᱟᱨᱴ ᱜᱤᱧ ᱦᱚᱨᱚᱜᱟ᱾ ᱟᱨ ᱦᱟᱱᱛᱮ ᱨᱮ ᱵᱟᱹᱦᱩ ᱛᱟᱠᱚ ᱦᱟᱸᱜ, ᱫᱤᱫᱤ ᱛᱟᱠᱚ ᱠᱚ ᱨᱮᱰᱤᱜ ᱠᱟᱱᱟ᱾ ᱟᱨ ᱪᱚᱞᱚ ᱪᱟᱞᱟᱣ ᱞᱮᱱ ᱜᱮᱞᱮ ᱦᱟᱸᱜ, ᱛᱟᱲᱟᱢ ᱛᱮᱜᱮ ᱞᱮ ᱪᱟᱞᱟᱜ ᱠᱟᱱᱟ᱾ ᱛᱚ ᱛᱮᱧᱟᱝ ᱢᱟ ᱦᱟᱸᱜ ᱰᱤᱭᱩᱴᱤ ᱠᱷᱚᱱ ᱟᱹᱣᱨᱤ ᱨᱩᱣᱟᱹᱲᱟᱭ᱾ ᱛᱚ ᱪᱮᱫ ᱤᱧ ᱞᱟᱹᱭᱟ, ᱛᱟᱲᱟᱢ ᱛᱮᱜᱮ ᱞᱮ ᱪᱟᱞᱟᱜ ᱠᱟᱱᱟ᱾ ᱟᱨ ᱱᱚᱜᱼᱚᱭ ᱫᱤᱫᱤ ᱱᱚᱛᱮ ᱨᱮ ᱨᱮᱰᱤ ᱦᱩᱭᱱᱟᱭ᱾ ᱱᱚᱛᱮ ᱨᱮ ᱫᱤᱫᱤ ᱯᱩᱨᱟᱹ ᱵᱮᱸᱜᱟᱲ ᱠᱚᱭ ᱪᱟᱥ ᱟᱠᱟᱫᱼᱟ ᱱᱚᱰᱮ ᱜᱮ, ᱪᱷᱟᱫᱽ ᱪᱮᱛᱟᱱ ᱨᱮᱜᱮ᱾ ᱱᱚᱜᱼᱚ ᱫᱚ ᱠᱟᱹᱨᱤᱭᱟᱹ ᱯᱟᱛᱟ ᱫᱟᱨᱮ ᱠᱟᱱᱟ᱾ ᱟᱨ ᱱᱚᱜᱼᱚ ᱱᱟ ᱫᱚ ᱪᱮᱫ ᱠᱟᱱ ᱪᱚ ᱵᱟᱹᱧ ᱵᱟᱲᱟᱭᱟ᱾ ᱱᱚᱜᱼᱚ ᱱᱟ ᱫᱚ ᱤᱭᱟᱹ ᱠᱟᱱᱟ, ᱱᱚᱣᱟ ᱫᱚ ᱠᱟᱨᱞᱟ᱾ ᱟᱨ ᱱᱚᱛᱮ ᱨᱮ ᱵᱮᱸᱜᱟᱲ ᱠᱚ ᱯᱩᱨᱟᱹ ᱨᱚᱦᱚᱭ ᱟᱠᱟᱫᱼᱟᱭ᱾ ᱫᱟᱜ ᱮ ᱫᱩᱞ ᱛᱟᱨᱟ ᱟᱜ ᱠᱟᱱᱟ᱾ ᱚᱠᱟᱭᱮᱱᱟ ᱦᱟᱯᱮ ᱩᱱᱤ ᱵᱟᱹᱦᱩ ᱠᱩᱲᱤ? ᱯᱩᱨᱟᱹ ᱟᱹᱰᱤ ᱡᱳᱨᱮ ᱥᱟᱯᱲᱟᱜᱼᱟ ᱩᱱᱤ ᱫᱚ, ᱞᱚᱜᱚᱱ ᱜᱮ ᱵᱟᱭ ᱞᱚᱜᱚᱱᱚᱜᱼᱟ᱾ ᱚᱠᱟᱭᱮᱱᱟᱢ? ᱦᱩᱭ ᱠᱟᱱ ᱵᱟᱠᱷᱟᱱ ᱫᱚ ᱟᱢ ᱜᱮᱞᱮ ᱛᱟᱺᱜᱤ ᱠᱟᱜ ᱢᱮ᱾ ᱩᱱᱟᱹᱜ ᱮᱢ ᱨᱮᱰᱤᱜ ᱫᱚ, ᱱᱚᱣᱟ ᱵᱟᱹᱦᱩ ᱠᱩᱲᱤ ᱞᱮᱠᱟᱢ ᱨᱮᱰᱤᱜᱼᱟ᱾ ᱪᱮᱫ ᱛᱮᱧᱟᱝ ᱦᱤᱡᱩᱜ ᱞᱮ? ᱛᱚᱵᱮ ᱛᱟᱲᱟᱢ ᱛᱮ ᱵᱟᱝ ᱪᱟᱞᱟᱜ ᱦᱩᱭᱩᱜ ᱛᱟᱵᱚᱱᱟ, ᱜᱟᱹᱰᱤ ᱛᱮᱵᱚᱱ ᱪᱟᱞᱟᱜᱼᱟ᱾ ᱱᱤᱛᱚᱜ ᱛᱮᱧᱟᱝ ᱮ ᱯᱷᱳᱱᱮᱫᱼᱟ, ᱞᱟᱹᱭᱮᱫᱼᱟᱭ, "ᱤᱧ ᱦᱚᱧ ᱪᱟᱞᱟᱜ ᱞᱮ, ᱛᱟᱺᱜᱤᱧ ᱯᱮ," ᱞᱟᱹᱭᱮᱫᱼᱟ, "ᱜᱟᱹᱰᱤ ᱛᱮᱵᱚᱱ ᱪᱟᱞᱟᱜᱼᱟ᱾" ᱟᱫᱚ ᱞᱚᱜᱚᱱ ᱫᱷᱟᱨᱟ ᱯᱟᱞᱮ ᱛᱮᱦᱮᱧ ᱫᱚ ᱪᱷᱩᱴᱤᱭᱮᱱᱟ᱾ ᱟᱫᱚ ᱫᱤᱫᱤ ᱯᱷᱳᱱ ᱟᱫᱮᱭᱟᱭ᱾ ᱟᱫᱚ ᱦᱟᱯᱮ ᱪᱮᱫ ᱯᱷᱳᱱ ᱛᱮ ᱜᱟᱞᱢᱟᱨᱟᱜ ᱠᱟᱱᱟᱭ, ᱪᱮᱫ ᱮ ᱞᱟᱹᱭᱮᱫᱼᱟ᱾ ᱛᱟᱲᱟᱢ ᱛᱮᱫᱚ ᱵᱟᱝ ᱪᱟᱞᱟᱣ ᱦᱩᱭᱩᱜ ᱛᱟᱞᱮᱭᱟ, ᱦᱤᱡᱩᱜ ᱠᱟᱱᱟᱭ ᱛᱮᱧᱟᱝ, ᱛᱚ ᱜᱟᱹᱰᱤ ᱛᱮᱞᱮ ᱪᱟᱞᱟᱜᱼᱟ᱾ ᱤᱱᱟᱹᱜ ᱛᱮ ᱱᱚᱛᱮ ᱨᱮ ᱟᱞᱮ ᱢᱮᱱᱟᱜ ᱞᱮᱭᱟ ᱪᱷᱟᱫᱽ ᱪᱮᱛᱟᱱ ᱥᱮᱫ ᱨᱮ, ᱱᱚᱛᱮ ᱨᱮ ᱯᱷᱳᱴᱳ ᱞᱮ ᱠᱷᱤᱪᱟᱹᱣ ᱦᱟᱛᱟᱲᱚᱜ ᱠᱟᱱᱟ᱾ ᱱᱚᱛᱮ ᱨᱮ ᱫᱤᱫᱤ ᱯᱷᱳᱴᱳ ᱠᱷᱤᱪᱟᱹᱣ᱾ ᱵᱚᱱᱫᱮ ᱵᱷᱟᱨᱚᱛ ᱴᱨᱮᱱ᱾ ᱛᱤᱱᱟᱹᱜ ᱴᱟᱭᱤᱢ ᱦᱩᱭᱩᱜ ᱠᱟᱱᱟ? ᱛᱤᱱᱟᱹᱜ ᱴᱟᱭᱤᱢ ᱦᱩᱭᱱᱟ? 6ᱴᱟ᱾ 6:13᱾ ᱛᱮᱦᱮᱧ ᱫᱚ ᱟᱹᱰᱤ ᱞᱚᱜᱚᱱ ᱦᱮᱡ ᱮᱱᱟ ᱵᱚᱱᱫᱮ ᱵᱷᱟᱨᱚᱛ᱾ ᱟᱹᱰᱤ ᱥᱞᱳ ᱛᱮ ᱦᱤᱡᱩᱜ ᱠᱟᱱᱟ, ᱚᱸᱰᱮ ᱛᱤᱸᱜᱩ ᱞᱮᱫᱼᱟ, ᱚᱱᱟ ᱠᱷᱟᱹᱛᱤᱨ ᱥᱞᱳ ᱛᱮ ᱦᱤᱡᱩᱜ ᱠᱟᱱᱟ᱾ ᱟᱨ ᱵᱟᱠᱷᱟᱱ ᱯᱟᱞᱮ ᱵᱚᱱᱫᱮ ᱵᱷᱟᱨᱚᱛ ᱢᱟ ᱯᱩᱨᱟᱹ ᱟᱹᱰᱤ ᱥᱯᱤᱰ ᱪᱟᱞᱟᱜ ᱠᱟᱱᱟ, ᱵᱟᱹᱭ ᱵᱟᱹᱭ ᱛᱮ ᱪᱟᱞᱟᱜ ᱠᱟᱱᱟ᱾ ᱡᱟᱦᱟᱸ ᱨᱮ ᱢᱩᱪᱟᱹᱫ ᱠᱷᱟᱹᱞᱤ ᱠᱷᱟᱹᱞᱤ ᱜᱮᱭᱟ᱾ ᱛᱤᱱᱟᱹᱜ ᱵᱩᱜᱤ ᱢᱮᱱᱟᱜᱼᱟ? ᱮᱠ, ᱫᱩᱭ, ᱛᱤᱱ, ᱪᱟᱨ, ᱯᱟᱸᱪ, ᱪᱷᱮ, ᱥᱟᱛ, ᱟᱴ ᱴᱤ᱾ ᱠᱷᱟᱹᱞᱤ ᱠᱷᱟᱹᱞᱤ ᱜᱮᱭᱟ᱾ ᱯᱷᱟᱭᱱᱟᱞᱤ ᱥᱮᱴᱮᱨ ᱩᱛᱟᱹᱨ ᱮᱱᱟᱞᱮ᱾ ᱱᱚᱰᱮ ᱴᱤᱠᱤᱴ ᱠᱟᱴᱟᱣ ᱦᱩᱭᱩᱜᱼᱟ᱾ ତିନିଟା ଟିକେଟ୍ କରାଯିବ। ତିନିଟା ଟିକେଟ୍। ତିନିଟା କିଛି ପଡ଼ିବନି। 10 ᱨᱩᱯᱤᱭᱟ ᱴᱤᱠᱤᱴ᱾ ᱢᱟᱲᱟᱝ 5 ᱨᱩᱯᱤᱭᱟ ᱛᱟᱦᱮᱸ ᱞᱮᱱᱟ᱾ 10 ᱨᱩᱯᱤᱭᱟ᱾ ᱢᱟᱲᱟᱝ ᱫᱷᱟᱣ ᱫᱚ 5 ᱨᱩᱯᱤᱭᱟ᱾ ᱟᱯᱮ ᱯᱮ ᱦᱮᱡ ᱞᱮᱱᱟ ᱥᱮ? ᱛᱤᱥ ᱯᱮ ᱦᱮᱡ ᱞᱮᱱᱟ? ᱤᱭᱟᱹ ᱨᱮ, 21 ᱨᱮ, 2021 ᱥᱮ 22 ᱨᱮ? ᱥᱮᱴᱮᱨ ᱮᱱᱟᱞᱮ ᱟᱞᱮ, ᱱᱚᱜᱼᱚᱭ ᱵᱚᱞᱚᱭᱮᱱᱟᱞᱮ ᱱᱤᱛᱚᱜ ᱵᱷᱤᱛᱤᱨ ᱥᱮᱱ᱾ ᱟᱨ ᱛᱮᱧᱟᱝ ᱟᱹᱜᱩ ᱦᱚᱴᱚ ᱠᱟᱜ ᱞᱮᱭᱟ, ᱛᱮᱧᱟᱝ ᱫᱚ ᱨᱩᱣᱟᱹᱲ ᱮᱱᱟ ᱦᱟᱱᱛᱮ ᱟᱛᱨᱟ ᱠᱷᱚᱱ ᱜᱮ, ᱵᱟᱭ ᱵᱚᱞᱚ ᱞᱮᱱᱟ ᱦᱟᱱᱛᱮ᱾ ᱥᱮᱴᱮᱨ ᱦᱚᱴᱚ ᱠᱟᱜ ᱞᱮᱭᱟ, ᱨᱩᱣᱟᱹᱲ ᱮᱱᱟᱭ᱾ ᱟᱨ ᱱᱤᱛᱚᱜ ᱟᱞᱮ ᱞᱮ ᱫᱟᱬᱟ ᱵᱟᱲᱟᱭᱟ ᱱᱚᱰᱮ, ᱪᱮᱫ ᱠᱚ ᱢᱮᱱᱟᱜᱼᱟ ᱦᱟᱸᱜ ᱧᱮᱞ ᱟᱞᱮ᱾ ᱟᱨ ᱧᱮᱞ ᱦᱩᱭ ᱠᱟᱛᱮ ᱟᱨᱚ ᱞᱮ ᱯᱷᱳᱱᱟᱭᱟ ᱦᱟᱸᱜ, ᱦᱤᱡᱩᱜᱼᱟᱭ ᱤᱫᱤ ᱞᱮ᱾ ᱣᱟᱣ, ᱱᱚᱰᱮ ᱢᱤᱫᱴᱤᱡ ᱟᱹᱰᱤ ᱪᱚᱨᱚᱠ ᱯᱩᱠᱷᱨᱤ ᱢᱮᱱᱟᱜᱼᱟ᱾ ᱱᱚᱰᱮ ᱵᱳᱴᱤᱝ, ᱦᱟᱱᱮ ᱚᱱᱟ ᱨᱮᱵᱚᱱ ᱫᱮᱡᱚᱜᱼᱟ ᱵᱷᱤᱛᱤᱨ᱾ ᱵᱳᱴᱤᱝ ᱛᱤᱱᱟᱹᱜ ᱯᱩᱭᱥᱟᱹ ᱠᱚ ᱦᱟᱛᱟᱣᱟ? ᱟᱹᱰᱤ ᱪᱚᱨᱚᱠ ᱧᱮᱞᱚᱜ ᱠᱟᱱᱟ᱾ ᱢᱟ, ᱢᱟ, ᱞᱚᱜᱚᱱ, ᱱᱚᱝᱠᱟᱛᱮ ᱫᱮᱡᱚᱜ ᱢᱮ, ᱱᱚᱝᱠᱟᱛᱮ ᱡᱤᱠᱤ ᱟᱬᱜᱚᱱ ᱢᱮ᱾ ᱱᱚᱜᱼᱚᱭ ᱱᱚᱛᱮ ᱨᱮ ᱡᱷᱤᱞᱟᱹᱝ ᱮ ᱪᱷᱩᱴᱟᱹᱣ ᱠᱟᱱᱟ᱾ ᱢᱟ, ᱢᱟ ᱦᱟᱸᱜ, ᱢᱟ ᱱᱚᱰᱮ᱾ ᱛᱤ ᱟᱲᱟᱜᱚᱜ ᱢᱮ, ᱛᱤ ᱟᱲᱟᱜᱚᱜ ᱢᱮ, ᱛᱤ ᱟᱲᱟᱜᱚᱜ ᱢᱮ᱾ ᱵᱟᱢ ᱪᱤᱠᱟᱹᱜᱼᱟ᱾ ᱪᱚᱞᱮ, ᱪᱚᱞᱮ, ᱪᱚᱞᱮ᱾ ᱵᱤᱴᱤ, ᱟᱢ ᱦᱚᱸ ᱦᱟᱸᱰᱮ ᱡᱷᱤᱞᱟᱹᱝ ᱢᱮ ᱢᱟᱢ ᱥᱟᱞᱟᱜ᱾ ᱦᱟᱱᱟ ᱫᱷᱟᱨᱮ, ᱟᱢ ᱫᱚ ᱦᱟᱱᱟ ᱫᱷᱟᱨᱮ ᱨᱮ᱾ ᱯᱩᱨᱟᱹ ᱵᱤᱴᱤ ᱠᱩᱥᱤᱭᱮᱱᱟᱭ, ᱯᱩᱨᱟᱹᱭ ᱨᱟᱹᱥᱠᱟᱹᱭᱮᱱᱟ᱾ ᱚᱲᱟᱜ ᱨᱮ ᱛᱟᱦᱮᱸ ᱛᱟᱦᱮᱸ ᱛᱮ ᱵᱳᱨᱤᱝ ᱪᱟᱵᱟ ᱞᱮᱱᱟᱭ, ᱱᱤᱛᱚᱜ ᱯᱩᱨᱟᱹᱭ ᱨᱟᱹᱥᱠᱟᱹᱭᱮᱱᱟ᱾ ᱦᱟᱱᱮ ᱪᱮᱫ ᱞᱮᱠᱟᱢ ᱫᱩᱲᱩᱵ ᱮᱱᱟ ᱩᱱᱟᱹᱜ ᱡᱳᱨ? ᱤᱧ ᱧᱮᱞ ᱢᱮ᱾ ᱱᱚᱣᱟ ᱛᱚ ᱯᱟᱠᱠᱟ᱾ ᱢᱟ, ᱱᱚᱸᱰᱮ ᱫᱩᱲᱩᱵ ᱢᱮ᱾ ᱢᱟ, ᱟᱢ ᱦᱟᱱᱟ ᱫᱷᱟᱨᱮ ᱫᱩᱲᱩᱵ ᱢᱮ᱾ ᱧᱩᱨᱩᱜ ᱟᱢ ᱵᱤᱴᱤ, ᱥᱟᱵ ᱠᱚᱢ᱾ ᱦᱟᱱᱟ ᱫᱷᱟᱨᱮ ᱵᱟᱠᱷᱟᱱ ᱰᱤᱜᱽ ᱵᱟᱹᱡᱤ᱾ ᱫᱚᱢᱮ ᱞᱟᱛᱟᱨ ᱟᱞᱚᱢ ᱞᱟᱛᱟᱨᱟ, ᱵᱟᱠᱷᱟᱱ ᱦᱟᱱᱠᱟᱛᱮ ᱰᱟᱴᱟ ᱠᱚ ᱤᱭᱟᱹ ᱩᱛᱟᱹᱨᱚᱜ ᱛᱟᱭᱟ᱾ ᱧᱩᱨ᱾ ᱡᱚᱛᱚ ᱨᱮ ᱫᱮᱡ ᱯᱩᱨᱟᱹᱜ ᱢᱮ᱾ ᱦᱟᱱᱮ ᱦᱟᱱᱟᱴᱟᱜ ᱨᱮᱦᱚᱸ ᱫᱮᱡᱚᱜ ᱢᱮ᱾ ᱵᱟᱱᱟ ᱦᱚᱲ ᱞᱟᱝ ᱫᱮᱡᱚᱜᱼᱟ᱾ ᱟᱪᱪᱷᱟ᱾ ᱵᱤᱴᱤ ᱢᱟ ᱫᱩᱲᱩᱵ ᱢᱮ᱾ ᱥᱟᱵ ᱠᱚᱢ ᱢᱮ᱾ ᱢᱟ᱾ ᱢᱟ᱾ ᱴᱷᱮᱞᱟᱣ ᱞᱤᱧ ᱢᱮ᱾ ᱤᱧ ᱴᱷᱮᱞᱟᱣ ᱢᱮ, ᱤᱧ ᱴᱷᱮᱞᱟᱣ ᱢᱮ᱾ ᱥᱟᱵ ᱠᱚᱢ ᱵᱤᱴᱤ᱾ ᱥᱟᱵ ᱠᱚᱢᱮ᱾ ᱯᱟᱹᱥᱤᱨ ᱧᱩᱨᱩᱜᱼᱟ ᱵᱟᱠᱷᱟᱱ᱾ ᱪᱚᱞᱚ᱾ ᱵᱚᱛᱚᱨᱚᱜ ᱠᱟᱱᱟ᱾ ᱟᱞᱚᱢ ᱵᱚᱛᱚᱨᱚᱜᱼᱟ᱾ ᱵᱟᱥ ᱥᱟᱰᱮ ᱠᱟᱱᱟ᱾ ᱯᱩᱨᱟᱹ ᱢᱚᱡᱟ ᱵᱩᱡᱷᱟᱹᱜ ᱠᱟᱱᱟ ᱥᱮ ᱵᱟᱝ? ᱫᱮᱞᱟ ᱦᱤᱡᱩᱜ ᱢᱮ᱾ ᱵᱤᱴᱤ, ᱦᱟᱱᱮ ᱪᱮᱛᱟᱱᱮᱢ ᱫᱮᱡᱚᱜᱼᱟ? 30 ᱴᱟᱠᱟ ᱴᱤᱠᱤᱴ ᱱᱚᱰᱮ ᱫᱮᱡ ᱵᱟᱠᱷᱨᱟ᱾ ᱵᱮᱥ ᱴᱷᱤᱠ᱾ ᱱᱚᱝᱠᱟ ᱛᱮ ᱫᱮᱡᱚᱜ ᱢᱮ, ᱥᱟᱵ ᱪᱮᱫ ᱤᱭᱟᱹ ᱠᱟᱱᱟ? ᱥᱟᱵᱚᱜ ᱢᱮ᱾ ᱵᱚᱛᱚᱨᱚᱜ ᱠᱟᱱᱟ᱾ ᱚᱱᱟ ᱨᱮ ᱦᱟᱣᱟ ᱯᱮᱨᱮᱡ ᱟᱠᱟᱱᱟ ᱡᱚᱛᱚ᱾ ᱪᱚᱞᱚ, ᱟᱬᱜᱚᱱ ᱢᱮ᱾ ᱪᱮᱞᱮ? ᱱᱚᱰᱮ ᱦᱚᱸ ᱫᱮᱡᱚᱜᱼᱟ ᱵᱤᱴᱤ ᱴᱨᱮᱱ ᱨᱮ᱾ ᱱᱚᱣᱟ ᱨᱮ, ᱛᱟᱭᱚᱢ ᱨᱮ, ᱱᱚᱣᱟ ᱨᱮ, ᱚᱱᱟ ᱨᱮ, ᱚᱸᱰᱮ, ᱚᱸᱰᱮ, ᱚᱸᱰᱮ᱾ ᱦᱮᱸ, ᱦᱮᱸ᱾ ᱠᱩᱥᱤᱢ ᱵᱩᱡᱷᱟᱹᱣᱮᱫᱼᱟ ᱥᱮ ᱵᱟᱝ? ᱦᱮᱸ? ᱪᱚᱞᱚ, ᱵᱟᱭ ᱵᱟᱭ ᱢᱮ᱾ ᱢᱚᱴᱟᱢᱩᱴᱤ ᱫᱟᱬᱟ ᱵᱷᱟᱜᱟᱣ ᱜᱚᱫ ᱠᱟᱱᱟᱞᱮ ᱟᱨ ᱱᱤᱛᱚᱜ ᱫᱚ ᱚᱲᱟᱜ ᱥᱮᱱ ᱜᱮᱞᱮ ᱨᱩᱣᱟᱹᱲᱟ᱾ ᱚᱱᱛᱮ ᱨᱮ ᱡᱟᱦᱟᱱᱟᱜ ᱜᱮᱞᱮ ᱡᱚᱢᱟ, ᱟᱫᱚᱞᱮ ᱱᱚᱰᱮ ᱟᱹᱰᱤ ᱪᱚᱨᱚᱠ ᱧᱮᱞᱚᱜ ᱠᱟᱱᱟ᱾ ᱱᱚᱰᱮ ᱯᱷᱳᱴᱳᱜ ᱟᱵᱚᱱ ᱵᱟᱨᱭᱟ ᱜᱟᱱ᱾ ᱱᱚᱰᱮ ᱫᱟᱨᱮ ᱟᱹᱰᱤ ᱪᱚᱨᱚᱠ ᱠᱟᱞᱟᱨ ᱧᱮᱞᱚᱜ ᱠᱟᱱᱟ, ᱠᱟᱞᱟᱨᱯᱷᱩᱞ ᱮᱠᱫᱚᱢ᱾ ᱱᱚᱜᱼᱚᱭ ᱧᱮᱞ ᱢᱮ᱾ ᱱᱚᱰᱮ ᱛᱟᱭᱚᱢ ᱥᱮᱫ ᱨᱮ ᱱᱚᱣᱟ ᱡᱟᱦᱟᱸ ᱯᱮ ᱧᱮᱞᱮᱫ, ᱱᱚᱰᱮ ᱵᱟᱹᱞᱴᱤᱱ, ᱵᱟᱹᱴᱤ, ᱛᱷᱟᱹᱨᱤ ᱠᱚ ᱯᱩᱨᱟᱹ ᱚᱱᱟᱛᱮ ᱯᱮᱨᱮᱡ ᱪᱟᱵᱟ ᱟᱠᱟᱱᱟ᱾ ᱟᱵᱚ ᱤᱭᱟᱹ ᱵᱟᱠᱷᱨᱟ, ᱡᱚᱢ ᱵᱟᱠᱷᱨᱟ ᱵᱟᱵᱚ ᱧᱟᱢᱮᱫᱼᱟ, ᱱᱚᱰᱮ ᱯᱩᱨᱟᱹ ᱠᱚ ᱞᱟᱜᱟᱣ ᱠᱟᱛᱮ ᱠᱚ ᱯᱮᱨᱮᱡ ᱪᱟᱵᱟ ᱟᱠᱟᱫᱼᱟ᱾ ᱯᱩᱨᱟᱹ ᱯᱮ ᱧᱮᱞᱮᱫ ᱜᱮᱭᱟ ᱥᱮ ᱱᱚᱜᱼᱚᱭ ᱪᱮᱛᱟᱱ ᱨᱮᱢᱟ ᱢᱟᱨᱟᱝ ᱩᱛᱟᱹᱨ ᱢᱮᱱᱟᱜᱼᱟ, ᱵᱟᱹᱞᱴᱤᱱ ᱠᱟᱱᱟ ᱪᱮᱛᱟᱱ ᱨᱮ᱾ ᱟᱨ ᱡᱚᱛᱚ ᱡᱚᱠᱷᱚᱱ ᱱᱟᱣᱟ ᱱᱟᱣᱟ ᱠᱚ ᱵᱮᱱᱟᱣ ᱠᱮᱜᱼᱟ, ᱩᱱ ᱥᱚᱢᱚᱭ ᱫᱚ ᱟᱨᱦᱚᱸ ᱪᱮᱦᱨᱟ ᱯᱩᱨᱟᱹ ᱥᱟᱭᱱᱤᱝᱚᱜ ᱛᱟᱦᱮᱱᱟ, ᱟᱹᱰᱤ ᱪᱮᱦᱨᱟ ᱧᱮᱞᱚᱜ ᱛᱟᱦᱮᱱᱟ᱾ ᱤᱭᱟᱹ ᱡᱷᱟᱞᱠᱟᱜ ᱛᱟᱦᱮᱱᱟ ᱡᱷᱤᱠ ᱡᱷᱟᱠ᱾ ᱱᱚᱜᱼᱚ ᱱᱟ ᱪᱮᱫ ᱡᱚ ᱠᱟᱱᱟ ᱵᱟᱭ ᱴᱷᱤᱠᱟᱹᱜ ᱠᱟᱱᱟ, ᱠᱷᱤᱡᱩᱨ ᱞᱮᱠᱟ ᱦᱚᱸ ᱵᱟᱝᱟ᱾ ᱡᱩᱫᱤ ᱯᱮ ᱵᱟᱲᱟᱭ ᱠᱷᱟᱱ ᱫᱚ ᱠᱚᱢᱮᱱᱴ ᱠᱟᱛᱮ ᱞᱟᱹᱭ ᱯᱮ ᱱᱚᱜᱼᱚ ᱱᱟ ᱪᱮᱫ ᱡᱚ ᱠᱟᱱᱟ᱾ ᱤᱧ ᱦᱚᱸ ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜ ᱠᱟᱱᱟ, ᱯᱨᱚᱛᱷᱚᱢ ᱵᱟᱨᱤᱧ ᱧᱮᱞᱮᱫᱼᱟ ᱱᱚᱣᱟᱴᱟᱜ᱾ ᱫᱟᱨᱮ ᱢᱟ ᱛᱟᱞᱮ ᱫᱟᱨᱮ ᱞᱮᱠᱟ ᱧᱮᱞᱚᱜ ᱠᱟᱱᱟ, ᱱᱚᱜᱼᱚᱭ ᱛᱟᱞᱮ ᱫᱟᱨᱮ ᱠᱟᱱ ᱜᱮᱭᱟ ᱫᱟᱨᱮ ᱫᱚ, ᱥᱮ ᱪᱮᱫ ᱠᱟᱱᱟ? ᱛᱟᱞᱮ ᱫᱟᱨᱮ ᱞᱮᱠᱟ ᱧᱮᱞᱚᱜ ᱠᱟᱱᱟ, ᱛᱟᱞᱮ ᱞᱮᱠᱟᱱᱟᱜ ᱠᱟᱱ ᱜᱮᱭᱟ, ᱢᱮᱱᱠᱷᱟᱱ ᱱᱚᱣᱟ ᱡᱚ ᱵᱟᱭ ᱴᱷᱤᱠᱟᱹᱜ ᱠᱟᱱᱟ, ᱪᱮᱫ ᱞᱮᱠᱟ ᱡᱚ ᱠᱟᱱᱟ᱾ ᱱᱚᱜᱼᱚᱭ ᱱᱚᱛᱮ ᱨᱮ ᱢᱮᱱᱟᱜ ᱫᱚ ᱱᱚᱜᱼᱚᱭ᱾ ᱱᱚᱣᱟ ᱟᱹᱰᱤ ᱵᱷᱤᱱᱟᱹ ᱜᱮᱭᱟ ᱱᱚᱣᱟᱴᱟᱜ ᱫᱚ᱾ ᱪᱮᱫ ᱜᱚᱫ ᱜᱚᱫ ᱠᱮᱫᱟ? ᱦᱮᱸ᱾ ᱪᱮᱫ? ᱵᱟᱭ ᱴᱷᱤᱠᱟᱹᱜ ᱠᱟᱱᱟ ᱪᱮᱫ ᱱᱚᱰᱮ ᱫᱚ ᱦᱮᱸᱫᱮ ᱜᱮ ᱧᱮᱞᱚᱜ ᱠᱟᱱᱟ᱾ ᱛᱟᱞᱮ ᱫᱟᱨᱮ ᱞᱮᱠᱟ᱾ ᱧᱩᱨᱩᱜ ᱟᱢ ᱵᱮᱠᱟᱨ᱾ ᱵᱚᱛᱚᱨᱚᱜ ᱠᱟᱱᱟ᱾ ᱪᱚᱞᱚ, ᱟᱫᱚ ᱦᱮᱡ ᱮᱱᱟ, ᱤᱫᱤᱭᱮᱫ ᱞᱮ ᱪᱟᱞᱟᱜ ᱟᱞᱮ᱾ ᱦᱮᱸ? ᱵᱟᱧᱪᱟᱣ ᱮᱱᱟᱢ ᱵᱤᱴᱤ᱾ ᱱᱚᱰᱮ ᱞᱮ ᱵᱤᱴᱤ ᱞᱮ ᱤᱭᱟᱹ ᱦᱚᱪᱚᱭᱟ ᱢᱮᱱᱛᱮ, ᱞᱩᱛᱩᱨ ᱨᱮ ᱵᱚᱱᱫᱷᱩᱠ ᱦᱚᱪᱚᱭᱟ ᱢᱮᱱᱛᱮ᱾ ᱟᱫᱚ ᱩᱱᱤ ᱞᱟᱹᱭ ᱠᱮᱜᱼᱟ ᱤᱭᱟᱹ, ᱴᱷᱟᱱᱰᱟ ᱥᱤᱡᱤᱱ ᱨᱮ ᱜᱟᱱᱚᱜᱼᱟ ᱪᱮᱨᱦᱟ, ᱵᱟᱠᱷᱟᱱ ᱤᱭᱟᱹ ᱥᱮᱯᱴᱤᱜᱚᱜᱼᱟ ᱞᱟᱹᱭᱮᱜᱼᱟ᱾ ᱟᱪᱪᱷᱟ, ᱫᱮᱞᱟ, ᱫᱮᱞᱟ, ᱛᱮᱦᱮᱧ ᱫᱚ ᱵᱟᱝᱟ, ᱫᱮᱞᱟ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ ᱫᱚ᱾ ᱫᱮᱞᱟ, ᱫᱮᱞᱟ᱾ ᱪᱟᱯᱚᱞ ᱦᱚᱨᱚᱜ ᱢᱮ᱾ ᱛᱷᱤᱨᱚᱜ ᱢᱮ, ᱛᱷᱤᱨᱚᱜ ᱢᱮ᱾ ᱯᱟᱹᱴᱤ ᱠᱮᱫ ᱢᱮᱭᱟ ᱠᱚ? ᱦᱮᱸ? ᱦᱳᱭᱛᱳ ᱵᱟᱞᱮ ᱯᱟᱹᱴᱤ ᱢᱮᱭᱟ, ᱪᱚᱞᱚ᱾ ᱦᱮᱸ? ᱟᱫᱚ ᱵᱟᱠᱷᱟᱱ ᱪᱮᱫ ᱞᱟᱹᱜᱤᱫ ᱮᱢ ᱨᱟᱜ ᱮᱫᱟ? ᱡᱚᱢ ᱥᱚᱢᱚᱭ ᱢᱟ ᱟᱹᱰᱤ ᱠᱩᱥᱤ ᱠᱩᱥᱤᱢ ᱡᱚᱢ ᱠᱮᱜᱼᱟ, ᱱᱤᱛᱚᱜ ᱪᱮᱫ ᱮᱢ ᱪᱤᱠᱟᱹ? ᱪᱚ, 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 ᱪᱚ᱾ ᱪᱮᱞᱮ ᱩᱠᱩᱨ ᱵᱟᱞᱮ ᱯᱟᱹᱴᱤ ᱞᱮᱫ ᱢᱮᱭᱟ, ᱠᱷᱟᱹᱞᱤ ᱵᱚᱛᱚᱨᱚᱜ᱾ ᱠᱟᱞᱚᱢ, ᱦᱮᱸ? ᱠᱟᱞᱚᱢ ᱫᱚ ᱥᱮᱬᱟ ᱜᱚᱫᱚᱜ ᱠᱟᱱᱟ᱾ ᱛᱚ, ᱱᱚᱜᱼᱚᱭ ᱱᱤᱛᱚᱜ ᱜᱮ ᱚᱲᱟᱜ ᱨᱩᱣᱟᱹᱲ ᱦᱩᱭᱱᱟ ᱟᱨ ᱚᱸᱰᱮ ᱞᱮ ᱵᱚᱞᱚ ᱛᱟᱨᱟ ᱞᱮᱱᱟ, ᱵᱤᱴᱤᱭᱟᱜ ᱞᱩᱛᱩᱨ ᱞᱮ ᱯᱟᱹᱴᱤ ᱦᱚᱪᱚᱭᱟ ᱢᱮᱱᱛᱮ, ᱚᱱᱟ ᱵᱟᱱᱫᱩᱠ ᱛᱮᱞᱮ ᱯᱟᱹᱴᱤ ᱦᱚᱪᱚᱭᱟ ᱢᱮᱱᱛᱮ᱾ ᱵᱤᱴᱤ ᱫᱚᱢᱮ ᱨᱟᱜ ᱠᱮᱜᱼᱟᱭ᱾ ᱩᱱᱤ ᱯᱟᱹᱴᱤ ᱵᱟᱞᱟᱭ ᱞᱟᱹᱭ ᱠᱮᱜᱼᱟ ᱡᱮ ᱱᱤᱛᱚᱜ ᱫᱚ ᱵᱟᱭ ᱜᱟᱱᱚᱜᱼᱟ, ᱱᱚᱣᱟ ᱩᱫᱽᱜᱟᱹᱨ ᱫᱤᱱ ᱨᱮᱫᱚ ᱵᱟᱭ ᱜᱟᱱᱚᱜᱼᱟ ᱞᱟᱹᱭᱮᱜᱼᱟᱭ᱾ ᱩᱫᱽᱜᱟᱹᱨ ᱫᱤᱱ ᱨᱮ ᱠᱷᱟᱱ ᱞᱩᱛᱩᱨ ᱥᱮᱯᱴᱤᱜᱼᱟ, ᱛᱚ ᱚᱱᱟ ᱠᱷᱟᱹᱛᱤᱨ ᱵᱟᱝ ᱜᱟᱱ ᱞᱮᱱᱟ᱾ ᱞᱟᱹᱭᱮᱫᱼᱟ ᱴᱷᱟᱱᱰᱟ ᱥᱤᱡᱤᱱ ᱨᱮ ᱪᱮᱦᱨᱟ ᱜᱟᱱᱚᱜᱼᱟ, ᱟᱫᱚ ᱚᱱᱟ ᱠᱷᱟᱹᱛᱤᱨ ᱜᱮ ᱵᱟᱭ ᱤᱭᱟᱹ ᱞᱮᱱᱟ᱾ ᱵᱟᱠᱷᱟᱱ ᱵᱤᱴᱤ ᱫᱚᱢᱮ ᱨᱟᱜᱮᱫ ᱛᱟᱦᱮᱱ, ᱫᱚᱢᱮ ᱵᱚᱛᱚᱨᱚᱜ ᱠᱟᱱ ᱛᱟᱦᱮᱱᱟ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱴᱷᱤᱠ ᱜᱮᱭᱟ, ᱵᱟᱭ ᱵᱟᱭ, ᱟᱨ ᱵᱚᱱ ᱧᱟᱯᱟᱢ ᱱᱮᱠᱥᱴ ᱵᱞᱚᱜ ᱨᱮ᱾